ᱪᱮᱫ? ᱪᱮᱫ ᱫᱚᱠᱟᱱ? ᱯᱚᱭᱥᱟ ᱠᱚ ᱠᱩᱢᱵᱽᱲᱩ ᱠᱮᱫ ᱛᱟᱭᱟ᱾ ᱛᱤᱱᱟᱹᱜ ᱯᱚᱭᱥᱟ ᱛᱟᱦᱮᱸ ᱛᱤᱱᱟᱹᱜ? ᱛᱤᱱᱟᱹᱜ ᱪᱚ? ᱚᱠᱚᱭᱟᱜ ᱫᱚᱠᱟᱱ? 2 ᱴᱟᱠᱟ, 2 ᱴᱟᱠᱟ᱾ ᱚᱱᱟ ᱫᱚ ᱤᱭᱟᱹ ᱨᱮ ᱴᱷᱚᱝ, ᱚᱱᱟ ᱠᱩᱴᱠᱩᱴᱤ ᱵᱟᱠᱚ ᱟᱹᱜᱩᱭᱟ? ᱱᱤᱢ ᱛᱤᱛᱤ? ᱚᱱᱟ ᱨᱮ ᱟᱨ ᱢᱤᱫᱴᱮᱡ ᱵᱚᱥᱛᱟ ᱨᱮ ᱠᱷᱩᱪᱨᱟᱹ ᱠᱚᱫᱚ ᱫᱚᱦᱚ ᱟᱠᱟᱫ ᱛᱟᱦᱮᱱᱟ᱾ ᱚᱠᱚᱭᱟᱜ ᱠᱚ ᱩᱴᱷᱟᱹᱣ ᱠᱮᱫᱟ? ᱚᱸᱰᱮ ᱢᱤᱨᱜᱤ ᱨᱮᱱᱟᱜ᱾ ᱛᱮᱦᱮᱧ ᱥᱮᱱ ᱞᱮᱱᱟᱢ? ᱦᱮᱸ, ᱵᱚᱞᱮ ᱞᱟᱹᱭ ᱫᱟᱠᱚ᱾ ᱡᱮᱢᱚᱱ ᱤᱧ ᱡᱷᱤᱡ ᱠᱮᱫ ᱟᱨ ᱠᱚ ᱵᱚᱞᱚ ᱠᱟᱛᱮ ᱠᱚ ᱜᱤᱛᱤᱡ ᱠᱚᱜᱼᱟ, ᱵᱟᱝ ᱚᱱᱠᱟ? ᱦᱮᱸ, ᱵᱚᱞᱮ ᱦᱟᱱᱛᱮ ᱨᱮ ᱜᱤᱛᱤᱡ ᱠᱟᱱᱟᱭ᱾ ᱟᱫᱚ ᱩᱱᱤ ᱱᱚᱝᱠᱟ ᱠᱟᱫᱟᱭ, ᱢᱤᱫᱴᱟᱝ ᱢᱳᱴᱟᱨ ᱵᱚᱞᱮ ᱱᱩᱱᱟᱹᱜ ᱞᱟᱹᱴᱩ, ᱱᱚᱝᱠᱟ ᱠᱟᱫᱟᱭ ᱵᱚᱦᱚᱜ ᱪᱚᱴ ᱨᱮ ᱱᱚᱝᱠᱟ᱾ ᱚᱸᱰᱮ ᱡᱩᱫᱤ ᱪᱮᱛᱟᱱᱮᱢ, ᱛᱟᱦᱞᱮ ᱫᱚᱞᱮ ᱠᱩᱴᱟᱹᱢ ᱜᱚᱡ ᱢᱮᱭᱟ ᱱᱤᱭᱟᱹ ᱵᱩᱞᱰᱟᱨ ᱛᱮ᱾ ᱦᱚᱲ ᱠᱟᱱ ᱜᱮᱭᱟ ᱠᱚ, ᱵᱟᱠᱷᱟᱡ ᱫᱚ ᱫᱤᱠᱩ ᱠᱟᱱᱟ ᱠᱚ ᱥᱮ, ᱵᱩᱡᱽ ᱵᱟᱲᱟᱭ ᱢᱮ᱾ ᱵᱟᱠᱚ ᱥᱟᱵ ᱞᱮᱫ ᱠᱚᱣᱟ? ᱵᱟ, ᱩᱱᱠᱩ ᱱᱤᱛᱚᱜ ᱧᱤᱫᱟᱹ ᱜᱮᱠᱚ ᱚᱴᱟᱝ ᱱᱟ᱾ ᱚᱠᱟᱨᱮᱢ ᱧᱟᱢ ᱠᱚᱣᱟ? ᱚᱦᱚ ᱠᱮᱫᱟ᱾ ᱚᱱᱮ ᱫᱟᱹᱲ ᱫᱟᱠᱚ᱾ ᱱᱚᱝᱠᱟ ᱜᱮ ᱵᱚᱞᱮ ᱵᱟᱭ ᱞᱟᱴᱷᱟ ᱟᱠᱟᱫ ᱛᱟᱦᱮᱱᱟ ᱠᱟᱜᱚᱡᱽ ᱠᱚᱫᱚ᱾ ᱛᱚᱵᱮ ᱩᱱᱠᱩ ᱫᱚ ᱢᱟᱞᱦᱟᱨ ᱠᱟᱱᱟ ᱠᱚ ᱥᱮ? ᱦᱮᱸ ᱯᱟᱥᱮᱡ᱾ ᱟᱨᱦᱚᱸ ᱟᱞᱚ ᱡᱷᱤᱡ ᱮᱢ ᱫᱚᱦᱚ ᱠᱟᱜᱼᱟ᱾ ᱵᱟᱹᱧ ᱡᱷᱤᱡᱟ, ᱡᱷᱤᱡ ᱵᱟᱹᱧ ᱫᱚᱦᱚᱭᱟ᱾ ᱧᱤᱫᱟᱹ ᱟᱞᱚᱢ ᱡᱷᱤᱡᱟ᱾ ᱱᱚᱸᱰᱮ ᱜᱮ ᱢᱟᱭ ᱫᱩᱲᱩᱵ ᱠᱚᱜ ᱥᱮ᱾ ᱞᱟᱭᱤᱱ ᱢᱮᱱᱟᱜ ᱛᱟᱭ᱾ ᱪᱮᱫ ᱵᱚᱞᱮ ᱫᱩᱣᱟᱹᱨ, ᱡᱟᱦᱟᱸᱭ ᱥᱮ ᱱᱚᱝᱠᱟ ᱥᱮ ᱫᱩᱣᱟᱹᱨ ᱠᱟᱱᱟ᱾ ᱟᱨ ᱵᱟᱠᱷᱟᱡ ᱥᱤᱢ ᱵᱚᱞᱚ ᱠᱚᱜ ᱜᱮ᱾ ᱵᱟᱥ᱾ ᱱᱚᱰᱮ ᱠᱚ ᱢᱮᱫᱦᱟ ᱠᱚ ᱤᱭᱟᱹ ᱠᱟᱛᱮ, ᱵᱟᱥ᱾ ᱮᱴᱟᱜ ᱮᱢ ᱞᱟᱜᱟᱣ ᱠᱮᱫᱮᱭᱟ ᱥᱮ ᱩᱱᱤ ᱫᱚ ᱵᱟᱹᱛᱤ ᱠᱟᱱ ᱜᱮᱭᱟᱭ? ᱦᱮᱸ? ᱩᱱᱤ? ᱵᱟᱹᱛᱤ ᱠᱟᱱ ᱜᱮᱭᱟᱭ᱾ ᱟᱨ ᱛᱚᱵᱮ ᱠᱮᱢᱮᱨᱟ ᱫᱚ ᱚᱠᱟ ᱚᱪᱚᱜ ᱠᱮᱫᱟᱢ? ᱠᱮᱢᱮᱨᱟᱧ ᱚᱪᱚᱜ ᱟᱠᱟᱫᱼᱟ᱾ ᱪᱤᱠᱟ ᱞᱟᱹᱜᱤᱫ? ᱦᱮᱸ? ᱤᱭᱟᱹ ᱦᱮᱸ, ᱚᱱᱟ ᱠᱚ ᱡᱚᱴᱮᱫ ᱛᱟᱢᱟ, ᱪᱷᱟᱰᱟᱣ ᱛᱟᱢᱟ ᱠᱚ᱾ ᱞᱟᱭᱤᱱ ᱵᱟᱹᱲᱤᱡ ᱠᱟᱱ ᱛᱟᱦᱮᱱᱟ ᱢᱤᱫᱴᱟᱝ᱾ ᱚᱱᱟᱛᱮ ᱤᱭᱟᱹ ᱵᱚᱞᱮ, ᱚᱱᱠᱟ ᱛᱷᱤᱨ ᱠᱟᱱ ᱛᱟᱦᱮᱱᱟ ᱵᱚᱞᱮ, ᱡᱟᱹᱯᱤᱫ ᱠᱟᱜ ᱛᱟᱦᱮᱱᱟᱭ᱾ ᱟᱫᱚ ᱵᱟᱹᱭ ᱵᱟᱹᱭ ᱛᱮᱠᱚ ᱱᱚᱝᱠᱟ ᱜᱮ ᱛᱟᱦᱮᱸ ᱞᱮᱱᱟ ᱵᱚᱞᱮ, ᱚᱱᱠᱟ ᱛᱮᱠᱚ ᱪᱟᱞᱟᱣ ᱮᱱᱟ᱾ ᱟᱫᱚ ᱢᱤᱫᱴᱮᱡ ᱞᱟᱹᱴᱩ ᱦᱚᱲ ᱠᱟᱱ ᱜᱮᱭᱟᱭ᱾ ᱟᱫᱚ ᱪᱮᱫ ᱞᱮᱠᱟ ᱱᱤᱭᱟᱹ ᱟᱢ ᱪᱮᱫ ᱞᱮᱠᱟᱢ ᱤᱭᱟᱹ ᱠᱟᱫᱟ, ᱚᱱᱟ ᱠᱚᱫᱚ ᱤᱭᱟᱹ ᱵᱟᱲᱟᱭ ᱫᱟᱭ ᱵᱚᱞᱮ, ᱚᱱᱟ ᱯᱚᱭᱥᱟ ᱜᱮ ᱠᱷᱟᱹᱞᱤ ᱠᱚ ᱠᱩᱢᱵᱽᱲᱩ ᱟᱠᱟᱫ ᱛᱟᱭᱟ᱾ ᱟᱨ ᱠᱷᱟᱹᱞᱤ ᱱᱤᱭᱟᱹ ᱪᱮᱫ ᱞᱮᱠᱟ ᱦᱮᱱᱟᱜᱼᱟ, ᱚᱱᱟ ᱫᱚ ᱵᱟᱠᱚ ᱠᱩᱢᱵᱽᱲᱩ ᱟᱠᱟᱫ ᱛᱟᱭᱟ᱾ ᱦᱮᱸ, ᱚᱱᱠᱟ ᱜᱮ ᱪᱮᱫ ᱞᱮᱠᱟ ᱫᱚᱦᱚ ᱠᱟᱫᱟᱭ, ᱚᱱᱠᱟ ᱜᱮ ᱢᱮᱱᱟᱜ ᱛᱟᱭᱟ᱾ ᱦᱮᱸ᱾ ᱟᱨᱮ ᱢᱮᱱᱫᱟ, ᱚᱱᱟ ᱫᱩᱠᱩᱡ ᱛᱮᱜᱮ ᱛᱮ ᱮᱴᱟᱜ ᱥᱮ ᱮᱱᱟᱱᱚᱜ ᱜᱚᱡ ᱦᱚᱲ ᱠᱚᱫᱚ, ᱟᱨᱮ ᱚᱱᱟ ᱵᱚᱛᱚᱨ ᱥᱮ ᱠᱩᱞᱦᱤ ᱥᱮ ᱵᱟᱹᱧ ᱩᱰᱩᱠ ᱠᱟᱱᱟ, ᱱᱤᱛ ᱩᱛᱟᱹᱨᱮ ᱩᱰᱩᱠ ᱠᱟᱱᱟ᱾ ᱪᱮᱫ ᱛᱮᱠᱚ ᱛᱟᱵ ᱠᱮᱫᱮᱭᱟ? ᱚᱱᱛᱮ᱾ ᱤᱭᱟᱹ ᱯᱟᱨᱠᱚᱢ᱾ ᱟᱫᱚ ᱟᱢ ᱫᱚ ᱛᱮᱦᱮᱧ ᱠᱚ ᱞᱟᱹᱭᱮᱫ ᱢᱮ ᱵᱚᱞᱮ ᱢᱤᱨᱜᱤ ᱨᱮ ᱠᱩᱢᱵᱽᱲᱩᱭᱮᱱᱟ᱾ ᱦᱮᱸ᱾ ᱟᱨ ᱤᱧ ᱜᱚᱜᱚ ᱪᱟᱞᱟᱣ ᱮᱱᱟ᱾ ᱫᱚᱠᱟᱱ ᱨᱮ᱾ ᱦᱚᱞᱟ ᱦᱚᱸ ᱠᱤᱱ ᱪᱟᱞᱟᱣ ᱮᱱᱟ, ᱟᱹᱭᱩᱵ ᱮᱱᱟ ᱠᱤᱱ᱾ ᱩᱱᱠᱤᱱ ᱫᱚᱠᱤᱱ ᱦᱮᱡ ᱮᱱᱟ᱾ ᱦᱟᱱᱮ ᱥᱤᱸᱜᱟᱹᱲ ᱮᱱᱟ᱾ ᱚᱠᱟᱨᱮ? ᱦᱟᱱᱮ᱾ ᱪᱮᱫ? ᱚᱱᱟ ᱫᱤᱞ ᱢᱮᱱᱟᱜᱼᱟ᱾